ᱫᱮ, ᱫᱮ, ᱜᱟᱢᱪᱷᱟ ᱫᱚ ᱫᱮ ᱱᱚᱰᱮ ᱟᱛᱟᱝ᱾ ᱫᱮ ᱱᱚᱰᱮ ᱠᱚᱴᱟ, ᱠᱚᱴᱟ ᱠᱟᱛᱮ ᱟᱹᱜᱩᱭ ᱢᱮ᱾ ᱟᱫᱚ ᱚᱱᱟ ᱨᱩ ᱦᱩᱭ ᱠᱟᱱᱟ᱾ ᱨᱩᱨᱩ ᱠᱚᱜᱮ ᱨᱩᱥᱤᱠᱟ ᱜᱮ ᱵᱟᱹᱱᱩᱜ ᱠᱚᱣᱟ, ᱟᱫᱚ ᱚᱠᱟᱨᱮᱢ ᱤᱭᱟᱹᱭᱟ? ᱨᱩᱥᱤᱠᱟ ᱵᱟᱹᱱᱩᱜ ᱠᱚᱣᱟ᱾ ᱟᱞᱮ ᱫᱚ, ᱟᱫᱚ ᱢᱟ, ᱠᱚᱴᱟᱭ ᱵᱮᱱ᱾ ᱚᱦᱚ, ᱟᱹᱵᱤᱱ ᱦᱚᱸ ᱟᱹᱞᱤᱧ ᱞᱮᱠᱟ ᱜᱮᱵᱤᱱ ᱵᱷᱩᱞᱚᱜ ᱠᱟᱱᱟ᱾ ᱤᱧ ᱛᱟᱦᱮᱱ ᱛᱮ ᱟᱢ ᱪᱮᱫᱟᱜ ᱡᱮ ᱦᱟᱱᱮᱢ ᱟᱹᱴᱩ ᱢᱟᱹᱴᱩᱜ ᱠᱟᱱᱟ? ᱟᱪᱪᱷᱟ, ᱵᱟᱨᱮ ᱛᱮᱜᱮ ᱴᱟᱢᱟᱠ ᱠᱚ ᱨᱩᱭ ᱛᱟᱵᱚᱱ᱾ ᱵᱟᱝ, ᱱᱤᱛᱚᱜ ᱡᱚᱛᱚ ᱜᱮ ᱜᱟᱱᱚᱜᱼᱟ᱾ ᱟᱯᱮ ᱫᱚ ᱢᱟ ᱨᱩᱭ ᱯᱮ ᱢᱟ᱾ ᱡᱚᱛᱚ ᱜᱮ ᱜᱟᱱᱚᱜᱼᱟ᱾ ᱜᱚᱜ ᱠᱚ᱾ ᱡᱚᱛᱚ ᱜᱮ ᱜᱟᱱᱚᱜᱼᱟ ᱱᱤᱛᱚᱜ ᱫᱚ᱾ ᱯᱮ ᱫᱷᱟᱣ ᱜᱤᱰᱤ ᱵᱤᱱ᱾ ᱯᱮ ᱫᱷᱟᱣ ᱜᱟᱢᱪᱷᱟ ᱨᱮ ᱵᱟᱭ ᱫᱚ᱾ ᱥᱩᱨ ᱫᱚ ᱵᱟᱝ᱾ ᱯᱮ ᱫᱷᱟᱣ ᱜᱤᱰᱤ ᱵᱤᱱ᱾ ᱢᱟᱥᱮ᱾ ᱚᱱᱟ, ᱦᱮᱸ, ᱢᱟ᱾ ᱟᱫᱚ ᱟᱢ ᱥᱤᱸᱫᱩᱨ, ᱥᱤᱸᱫᱩᱨ᱾ ᱥᱤᱸᱫᱩᱨ ᱟᱫᱚ ᱦᱮᱸ, ᱥᱤᱸᱫᱩᱨ, ᱥᱤᱸᱫᱩᱨ᱾ ᱥᱤᱸᱫᱩᱨ ᱮᱢ ᱟᱫᱚ᱾ ᱵᱟᱨ ᱫᱷᱟᱣ᱾ ᱥᱤᱸᱫᱩᱨ ᱮᱢ᱾ ᱥᱤᱸᱫᱩᱨ ᱮᱢ ᱟᱫᱚ ᱵᱟᱹᱧ ᱠᱷᱚᱡᱟ᱾ ᱟᱢ ᱫᱟᱹᱭ ᱨᱮ ᱵᱟᱹᱵᱩ, ᱚᱱᱠᱟ ᱥᱟᱰᱮ᱾ ᱵᱟᱢ ᱞᱟᱴᱷᱟ ᱞᱮᱠᱷᱟᱱ ᱵᱟᱝ ᱥᱟᱰᱮᱭᱟ᱾ ᱦᱳᱭ᱾ ᱦᱚᱨᱤ ᱵᱚᱞ, ᱦᱚᱨᱤ ᱵᱚᱞ, ᱦᱚᱨᱤ᱾ ᱥᱟᱠᱟᱢ, ᱥᱟᱠᱟᱢ, ᱥᱟᱠᱟᱢ ᱥᱩᱫᱷᱟᱹ, ᱥᱟᱠᱟᱢ ᱥᱩᱫᱷᱟᱹ᱾ ᱦᱚᱨᱤ ᱵᱚᱞ, ᱦᱚᱨᱤ᱾ ᱟᱨ ᱱᱚᱰᱮ ᱫᱚᱦᱚᱭ ᱢᱮ ᱥᱟᱠᱟᱢ᱾ ᱥᱟᱠᱟᱢ ᱫᱚ ᱜᱷᱮᱸᱴ ᱢᱮᱭᱟ᱾ ᱥᱤᱸᱫᱩᱨᱟᱜ ᱢᱮ ᱠᱟᱹᱴᱤᱡ᱾ ᱱᱚᱣᱟ ᱫᱚ ᱛᱤ ᱨᱮ ᱦᱮᱱᱟᱜ ᱛᱟᱭᱟ᱾ ᱠᱟᱹᱴᱤᱡ ᱪᱚᱜ ᱟᱭ ᱢᱮ᱾